ᱵᱟᱯᱞᱟᱜ ᱠᱟᱱᱟ᱾ ᱱᱮᱛᱟᱨ ᱨᱮᱱ ᱵᱟᱹᱦᱩ ᱠᱩᱲᱤ ᱟᱞᱮ ᱫᱚ ᱪᱮᱫ ᱪᱚᱠᱚ ᱢᱚᱱᱮᱭᱮᱫ ᱞᱮ, ᱥᱮᱫᱟᱭ ᱠᱚ ᱢᱮᱱᱟ ᱠᱟᱛᱷᱟᱭ, ᱡᱟᱶᱟᱭ ᱫᱚ ᱵᱚᱸᱜᱟ ᱠᱟᱱᱟ ᱠᱚ, ᱦᱮᱸ ᱥᱮ? ᱚᱱᱟ ᱦᱚᱛᱮᱡ ᱛᱮ ᱡᱟᱶᱟᱭᱟᱜ ᱧᱩᱛᱩᱢ ᱫᱚ ᱵᱟᱠᱚ ᱧᱩᱢᱮᱫ ᱛᱟᱦᱮᱸᱫ ᱥᱮᱫᱟᱭ ᱫᱚ᱾ ᱡᱟᱦᱟᱸ ᱛᱤᱥ ᱡᱩᱫᱤ ᱰᱟᱠᱛᱟᱨ ᱚᱲᱟᱜ ᱠᱚ ᱪᱟᱞᱟᱜ ᱠᱷᱟᱱ, ᱦᱤᱞᱤ ᱫᱟᱹᱭ ᱥᱚᱸᱜᱮ ᱟᱨ ᱢᱤᱫ ᱦᱚᱲᱮ ᱪᱟᱞᱟᱜ ᱠᱟᱱ ᱛᱟᱦᱮᱸᱫ᱾ ᱪᱮᱫ ᱞᱟᱹᱜᱤᱫ? ᱡᱟᱶᱟᱭᱟᱜ ᱧᱩᱛᱩᱢ ᱧᱮᱢ, ᱢᱟᱱᱮ ᱞᱟᱹᱭ ᱞᱟᱹᱜᱤᱫ ᱰᱟᱠᱛᱟᱨ ᱴᱷᱮᱱ᱾ ᱰᱟᱠᱛᱟᱨ ᱠᱚ ᱠᱩᱞᱤ ᱜᱮᱭᱟ, "ᱦᱮᱸ ᱜᱳ, ᱛᱳᱢᱟᱨ ᱥᱟᱢᱤᱨ ᱱᱟᱢ ᱠᱤ?" ᱟᱫᱚ ᱥᱮᱫᱟᱭ ᱫᱚ ᱜᱚᱜᱚ ᱛᱟᱠᱚ ᱠᱚ ᱞᱟᱹᱭᱮᱫ ᱛᱟᱦᱮᱸᱫ, "ᱮ ᱰᱟᱠᱛᱟᱨ, ᱥᱟᱢᱤᱨ ᱱᱟᱢ ᱜᱮ ᱵᱚᱞᱛᱮ ᱱᱟᱭ?" ᱟᱫᱚ ᱦᱟᱹᱱᱤ ᱢᱮᱛᱟ, "ᱢᱟ ᱱᱟᱵᱤᱫ ᱦᱳ, ᱞᱟᱹᱭ ᱢᱮ ᱢᱟ᱾" ᱟᱫᱚ ᱦᱟᱹᱱᱤ ᱩᱪᱩᱝ ᱠᱮᱫᱮ ᱠᱷᱟᱱ ᱦᱟᱹᱱᱤ ᱥᱟᱢᱤᱨ ᱱᱟᱢᱮ ᱞᱟᱹᱭᱟ᱾ ᱛᱟᱨ ᱢᱟᱱᱮ ᱪᱮᱫ? ᱵᱚᱸᱜᱟ ᱞᱮᱠᱟ᱾ ᱱᱮᱛᱟᱨ ᱨᱮᱱ ᱵᱟᱹᱦᱩ ᱠᱩᱲᱤ ᱫᱚ ᱵᱟᱠᱚ ᱢᱟᱱᱟᱣ ᱵᱟᱛᱟᱣᱮᱫ ᱞᱮᱭᱟ᱾ ᱰᱟᱠᱛᱟᱨ ᱴᱷᱮᱱ ᱠᱚ ᱪᱟᱞᱟᱜ ᱠᱟᱱᱟ ᱮᱥᱠᱟᱨ ᱮᱥᱠᱟᱨ, ᱮᱠᱫᱚᱢ ᱠᱟᱥᱩ ᱵᱟᱸᱫᱮᱭᱮᱱ ᱜᱮ, ᱦᱟᱱᱮ ᱞᱤᱯᱤᱥᱴᱤᱠ ᱞᱟᱜᱟᱣ ᱠᱮᱫ ᱜᱮ᱾ ᱵᱟᱝ ᱫᱚ ᱚᱠᱟ ᱴᱷᱮᱡ ᱨᱩᱣᱟᱹᱜ ᱠᱟᱱ ᱛᱟᱭᱟ ᱵᱩᱡᱷᱟᱹᱣ ᱵᱟᱢ ᱧᱟᱢᱟ᱾ ᱥᱮᱱ ᱠᱟᱛᱮ ᱡᱩᱫᱤ ᱰᱟᱠᱛᱟᱨᱮ ᱢᱮᱛᱟᱭᱟ, "ᱛᱳᱢᱟᱨ ᱥᱟᱢᱤᱨ ᱱᱟᱢ ᱠᱤ?" ᱟᱹᱰᱤ ᱟᱪᱠᱟᱭ ᱞᱟᱹᱭ ᱜᱚᱫᱟ, "ᱪᱮᱫ? ᱨᱮᱝᱴᱟ ᱠᱟᱡᱩ ᱥᱚᱨᱮᱱ?" ᱢᱟᱭᱟ, ᱪᱮᱫ ᱠᱚ ᱢᱟᱱᱟᱣ ᱵᱟᱛᱟᱣᱮᱫ ᱵᱚᱱᱟ, ᱵᱩᱡᱷᱟᱹᱣ ᱜᱮ ᱵᱟᱢ ᱧᱟᱢᱟ᱾ ᱱᱮᱛᱟᱨ ᱫᱚ ᱫᱤᱱ ᱫᱩᱱᱤᱭᱟᱹ ᱡᱚᱛᱚ ᱵᱚᱫᱚᱞᱮᱱ ᱛᱟᱵᱚᱱᱟ, ᱦᱮᱸ ᱥᱮ? ᱱᱚᱝᱠᱟ ᱛᱟᱦᱮᱸ ᱠᱟᱱᱟ ᱥᱮᱫᱟᱭ, ᱱᱚᱣᱟ ᱫᱚ ᱜᱚᱜᱚ ᱛᱟᱠᱚ ᱠᱚ ᱵᱟᱲᱟᱭᱟ᱾ ᱛᱚᱵᱮ ᱦᱟᱲᱟᱢ ᱠᱟᱱ, ᱵᱩᱲᱦᱤ ᱠᱟᱱ, ᱠᱚᱲᱟ ᱠᱟᱱ, ᱠᱩᱲᱤ ᱠᱟᱱ, ᱱᱮᱛᱟᱨ ᱫᱚᱠᱚ ᱪᱤᱠᱟᱹᱣ ᱟᱠᱟᱱᱟ? ᱡᱚᱛᱚ ᱢᱳᱵᱟᱭᱤᱞ ᱨᱮᱠᱚ ᱪᱟᱵᱟᱭᱮᱱ ᱛᱟᱵᱚᱱᱟ, ᱦᱮᱸ ᱪᱮ? ᱱᱚᱜᱼᱚᱭ ᱡᱮ ᱱᱩᱱᱟᱹᱜ ᱢᱟᱨᱟᱝ ᱢᱤᱫᱴᱮᱡ ᱪᱚᱱᱰᱤᱯᱩᱨ ᱟᱹᱛᱩ ᱢᱮᱱᱟᱜ ᱟᱠᱟᱫᱟ, ᱱᱚᱣᱟ ᱟᱹᱛᱩ ᱨᱮᱱ ᱦᱚᱲ ᱜᱮ ᱛᱤᱦᱤᱧ ᱠᱷᱚᱱ ᱡᱩᱫᱤ 35 ᱵᱚᱪᱷᱚᱨ ᱞᱟᱦᱟ ᱨᱮᱱᱟᱜ ᱠᱟᱛᱷᱟᱧ ᱫᱤᱥᱟᱹᱣᱟᱯᱮ, ᱡᱩᱫᱤ ᱱᱚᱣᱟ ᱚᱵᱷᱤᱨᱟᱢᱯᱩᱨ ᱵᱟᱡᱟᱨ ᱯᱮ ᱪᱟᱞᱟᱜ ᱥᱮ ᱜᱩᱥᱠᱟᱨᱟ ᱵᱟᱡᱟᱨ ᱯᱮ ᱪᱟᱞᱟᱜ ᱠᱟᱱ ᱛᱟᱦᱮᱸᱫ, ᱥᱮ ᱟᱞᱮ ᱦᱟᱱᱟ ᱜᱚᱞᱥᱤ ᱵᱟᱡᱟᱨ, ᱡᱟᱦᱟᱸ ᱜᱮᱯᱮ ᱪᱟᱞᱟᱜ ᱠᱟᱱ ᱛᱟᱦᱮᱸᱫ, ᱟᱹᱛᱩ ᱠᱷᱚᱱ ᱵᱟᱦᱨᱮ ᱠᱚ ᱩᱰᱩᱠᱚᱜ ᱠᱟᱱᱟ ᱢᱟᱱᱮ ᱜᱮ ᱟᱹᱛᱩ ᱨᱮᱱᱟᱜ ᱡᱟᱦᱮᱨ ᱛᱷᱟᱱ ᱵᱟᱠᱷᱟᱱ ᱢᱟᱹᱡᱷᱤ ᱛᱷᱟᱱ, ᱚᱱᱟ ᱠᱚ ᱰᱚᱵᱚᱜ ᱦᱚᱴᱚᱣᱟᱜ ᱠᱟᱱ ᱛᱟᱦᱮᱸᱫ᱾ ᱱᱮᱛᱟᱨ ᱫᱚ ᱵᱟᱝ ᱫᱚ ᱡᱚᱦᱟᱨ, ᱵᱟᱝ ᱫᱚ ᱡᱟᱦᱮᱨ, ᱫᱤᱱ ᱫᱤᱱ ᱛᱮ ᱡᱚᱛᱚ ᱵᱚᱱ ᱦᱤᱲᱤᱧ ᱟᱠᱟᱫᱟ᱾ ᱱᱮᱛᱟᱨ ᱫᱚ ᱪᱮᱫ ᱪᱤᱠᱟᱹᱜ ᱠᱟᱱᱟ? ᱡᱟᱦᱟᱸᱭ ᱜᱮ ᱵᱟᱡᱟᱨᱮ ᱪᱟᱞᱟᱜ ᱠᱟᱱᱟ, ᱞᱟᱦᱟ ᱪᱮᱫ ᱮ ᱧᱮᱞ ᱮᱫᱟ? ᱥᱮ ᱯᱮᱲᱟ ᱚᱲᱟᱜ? ᱞᱟᱦᱟ ᱫᱚ ᱪᱮᱫ ᱮ ᱧᱮᱞᱟ? ᱰᱚᱵᱚᱜ ᱡᱚᱦᱟᱨ ᱠᱚᱫᱚ ᱵᱟᱝ᱾ ᱱᱮᱛᱟᱨ ᱫᱚᱠᱚ ᱧᱮᱞᱮᱜᱼᱟ ᱢᱳᱵᱟᱭᱤᱞ ᱨᱮ ᱪᱟᱨᱡᱽ ᱢᱮᱱᱟᱜ ᱟᱠᱟᱫᱟ ᱥᱮ ᱵᱟᱝ᱾ ᱡᱩᱫᱤ ᱪᱟᱨᱡᱽ ᱵᱟᱹᱱᱩᱜ ᱟᱠᱟᱫ ᱠᱷᱟᱱ ᱥᱚᱠᱛᱚ ᱚᱱᱟ ᱯᱤᱱ ᱪᱟᱨᱡᱟᱨ ᱛᱟᱭᱚᱢ ᱥᱮᱫ ᱮ ᱜᱩᱛᱩᱣᱟᱫ ᱜᱮ ᱟᱨ 100% ᱪᱟᱨᱡᱽ ᱛᱚᱵᱮᱭ ᱪᱟᱞᱟᱜᱼᱟ᱾ ᱛᱟᱨ ᱢᱟᱱᱮ ᱱᱮᱛᱟᱨ ᱨᱮᱱ ᱫᱚ ᱡᱚᱛᱚ ᱨᱮᱱ ᱜᱮ, ᱠᱚᱲᱟ ᱠᱟᱱ, ᱠᱩᱲᱤ ᱠᱟᱱ, ᱦᱟᱲᱟᱢ ᱠᱟᱱ, ᱵᱩᱲᱦᱤ ᱠᱟᱱ, ᱢᱳᱵᱟᱭᱤᱞ ᱫᱚ ᱪᱮᱫ? ᱢᱳᱵᱟᱭᱤᱞ ᱫᱚ ᱵᱚᱸᱜᱟᱭ ᱦᱩᱭ ᱟᱠᱟᱱ ᱛᱟᱵᱚᱱᱟ᱾ ᱛᱟᱦᱞᱮ ᱢᱳᱵᱟᱭᱤᱞ ᱡᱩᱫᱤ ᱵᱚᱸᱜᱟ ᱠᱟᱱ ᱠᱷᱟᱱ, ᱢᱚᱱᱫᱤᱨ ᱫᱚ ᱚᱠᱟᱨᱮ ᱢᱮᱱᱟᱜ ᱟᱠᱟᱫᱼᱟ? ᱢᱚᱱᱫᱤᱨ ᱦᱚᱸ ᱢᱮᱱᱟᱜ ᱟᱠᱟᱫ ᱜᱮᱭᱟ, ᱦᱮᱸ ᱪᱮ? ᱢᱚᱱᱫᱤᱨ ᱫᱚ ᱠᱟᱱᱟ ᱚᱱᱟ ᱦᱳᱣᱟᱴᱥᱮᱯ ᱮᱯᱥ, ᱡᱟᱦᱟᱸ ᱠᱚ ᱢᱮᱱᱟ ᱵᱟᱝ, ᱥᱠᱨᱤᱱ ᱴᱟᱪ ᱯᱷᱳᱱ ᱨᱮ, ᱚᱱᱟ ᱫᱚ ᱦᱩᱭᱩᱜ ᱠᱟᱱᱟ ᱢᱚᱱᱫᱤᱨ᱾ ᱛᱟᱦᱞᱮ ᱢᱚᱱᱫᱤᱨ ᱦᱩᱭᱱᱟ, ᱵᱚᱸᱜᱟ ᱦᱩᱭᱱᱟ, ᱵᱟᱢᱲᱮ ᱫᱚ ᱚᱠᱚᱭ? ᱵᱟᱢᱲᱮ ᱫᱚ ᱩᱱᱤ ᱜᱮ ᱡᱟᱦᱟᱸᱭ ᱦᱳᱣᱟᱴᱥᱮᱯ ᱮᱯᱥ ᱨᱮ ᱜᱨᱩᱯ ᱯᱮ ᱵᱮᱱᱟᱣ ᱟᱠᱟᱫ, ᱩᱱᱠᱩ ᱫᱚᱯᱮ ᱦᱩᱭᱩᱜ ᱠᱟᱱᱟ ᱵᱟᱢᱲᱮ, ᱦᱮᱸ ᱪᱮ? ᱡᱟᱦᱟᱸᱭ ᱠᱚ SMS ᱮᱫᱟ ᱚᱱᱟ ᱦᱳᱣᱟᱴᱥᱮᱯ ᱜᱨᱩᱯ ᱨᱮ, ᱩᱱᱠᱩ ᱫᱚᱯᱮ ᱦᱩᱭᱩᱜ ᱠᱟᱱᱟ ᱫᱟᱱᱤ᱾ ᱡᱟᱦᱟᱸᱭ ᱠᱚ ᱯᱟᱲᱦᱟᱣᱟ ᱩᱱᱠᱩ ᱫᱚ ᱵᱷᱚᱠᱛᱚ, ᱟᱨ ᱡᱟᱦᱟᱸᱭ ᱨᱤᱯᱞᱟᱭ ᱵᱟᱠᱚ ᱮᱢᱟ ᱩᱱᱠᱩ ᱫᱚ ᱵᱷᱤᱠᱟᱹᱨᱤ᱾ ᱛᱚ ᱱᱮᱛᱟᱨᱟᱜ ᱠᱟᱨᱵᱟᱨ ᱫᱚ ᱱᱚᱜᱼᱚ ᱱᱚᱝᱠᱟ ᱜᱮ ᱦᱩᱭ ᱟᱠᱟᱱ ᱛᱟᱵᱚᱱᱟ, ᱦᱮᱸ ᱪᱮ? ᱟᱫᱚ ᱩᱱᱟᱹᱜ ᱦᱚᱸ ᱢᱳᱵᱟᱭᱤᱞ ᱨᱮ ᱩᱱᱩᱢᱚᱜ ᱫᱚ ᱵᱟᱝ ᱵᱮᱥᱟ, ᱦᱮᱸ ᱪᱮ? ᱥᱮᱫᱟᱭ ᱫᱚ ᱪᱮᱫ ᱞᱮᱠᱟ, ᱡᱟᱦᱟᱸᱭ ᱠᱩᱲᱤ ᱜᱤᱫᱽᱨᱟᱹ ᱡᱩᱫᱤ ᱫᱩᱞᱟᱹᱲ ᱨᱮᱭ ᱯᱷᱟᱸᱥᱟᱣ ᱞᱮᱱᱠᱷᱟᱱ, ᱠᱚᱲᱟ ᱠᱚ ᱡᱩᱫᱤ ᱫᱩᱞᱟᱹᱲ ᱨᱮᱠᱚ ᱡᱷᱟᱹᱞᱤ ᱞᱮᱱᱠᱷᱟᱱ, ᱩᱱᱠᱩᱣᱟᱜ ᱫᱚ ᱪᱟᱞ ᱪᱚᱞᱚᱱ ᱡᱩᱫᱟᱹᱜ ᱠᱟᱱ ᱛᱟᱦᱮᱸᱫ, ᱦᱮᱸ ᱪᱮ? ᱚᱠᱟᱨᱮ ᱦᱚᱭᱛᱳ ᱢᱤᱫ ᱠᱚᱱᱟ ᱨᱮᱭ ᱛᱷᱤᱨ ᱠᱚᱜᱼᱟ, ᱵᱟᱭ ᱨᱚᱲ ᱵᱟᱲᱟᱭᱟ, ᱛᱟᱨ ᱢᱟᱱᱮ ᱪᱮᱫ? ᱩᱱᱤ ᱫᱩᱞᱟᱹᱲ ᱨᱮᱭ ᱡᱷᱟᱹᱞᱤ ᱟᱠᱟᱱᱟ᱾ ᱱᱮᱛᱟᱨ ᱫᱚ ᱵᱟᱢ ᱵᱩᱡᱷᱟᱹᱣ ᱫᱟᱲᱮᱭᱟᱠᱚ ᱠᱟᱱᱟ ᱚᱠᱚᱭ ᱠᱚ ᱫᱩᱞᱟᱹᱲᱤᱜᱼᱟ᱾ ᱛᱚᱵᱮ ᱵᱩᱡᱷᱟᱹᱣ ᱨᱮᱱᱟᱜ ᱦᱚᱸ ᱢᱤᱫᱴᱮᱱ ᱢᱮᱱᱟᱜ ᱟᱠᱟᱫᱟ᱾ ᱪᱮᱫ? ᱡᱟᱦᱟᱸᱭ ᱠᱚᱲᱟ ᱠᱟᱱ ᱠᱩᱲᱤ ᱠᱟᱱ ᱡᱩᱫᱤ ᱫᱩᱞᱟᱹᱲ ᱥᱟᱹᱜᱟᱹᱭ ᱨᱮᱭ ᱯᱟᱲᱟᱣ ᱮᱱᱟ, ᱩᱱᱤ ᱫᱚ ᱨᱳᱢᱟᱱᱴᱤᱠ ᱢᱟᱪᱷᱟ ᱢᱤᱫᱴᱮᱱ ᱨᱤᱝᱴᱚᱱᱮ ᱫᱚᱦᱚ ᱠᱟᱜᱼᱟ ᱥᱮ ᱠᱚᱞᱟᱨ ᱴᱤᱭᱩᱱ᱾ ᱛᱟᱦᱞᱮ ᱫᱚ ᱵᱩᱡᱷᱟᱹᱣ ᱢᱮ, ᱵᱤᱴᱤ ᱵᱟᱹᱵᱩ ᱛᱟᱠᱚ ᱫᱚᱠᱚ ᱡᱷᱟᱹᱞᱤ ᱟᱠᱟᱱᱟ᱾ ᱦᱮᱸ ᱪᱮ? ᱪᱮᱫ ᱞᱮᱠᱟᱱᱟᱜ ᱥᱮᱨᱮᱧ ᱠᱚ ᱫᱚᱦᱚ ᱠᱟᱜᱼᱟ? ᱱᱩᱢᱤᱱ ᱫᱤᱱ ᱫᱚ ᱜᱟᱛᱮ ᱚᱠᱟᱨᱮ ᱢᱟᱥᱮᱢ ᱛᱟᱦᱮᱸ ᱠᱟᱱᱟ? ᱛᱟᱨ ᱢᱟᱱᱮ ᱱᱩᱭ ᱫᱚᱭ ᱧᱟᱢ ᱟᱠᱟᱫᱮᱭᱟ᱾ ᱱᱚᱜᱼᱚ ᱱᱚᱰᱮ ᱜᱮ ᱜᱤᱫᱽᱨᱟᱹ ᱫᱚ ᱵᱩᱡᱷᱟᱹᱣ ᱠᱚ ᱦᱩᱭᱩᱜ ᱛᱟᱠᱚᱣᱟ᱾ ᱛᱟᱨᱯᱚᱨ ᱪᱮᱫ ᱞᱮᱠᱟ ᱢᱮᱱᱫᱟ, ᱥᱩᱯᱩᱨ ᱥᱩᱯᱩᱨ ᱴᱚᱞᱟ ᱫᱤᱱ ᱞᱟᱝ ᱧᱟᱯᱟᱢ ᱞᱮᱱᱟ, ᱢᱩᱞᱩᱡ ᱢᱩᱞᱩᱡ ᱫᱤᱱᱮᱢ ᱞᱟᱸᱫᱟ ᱟᱹᱧᱟ᱾ ᱢᱮᱱᱫᱟ, ᱥᱟᱨᱚᱱᱟ, ᱥᱟᱨᱚᱱᱟ, ᱥᱟᱨᱚᱱᱟᱢ ᱡᱷᱟᱹᱞᱤ ᱠᱤᱫᱤᱧ᱾ ᱛᱟᱨ ᱢᱟᱱᱮ ᱩᱱᱤ ᱫᱚ ᱫᱩᱞᱟᱹᱲ ᱨᱮᱭ ᱯᱟᱜᱽᱞᱟᱣ ᱟᱠᱟᱱᱟ᱾ ᱨᱤᱝᱴᱚᱱ ᱨᱮᱜᱮ ᱜᱤᱫᱽᱨᱟᱹ ᱯᱮ ᱵᱩᱡᱷᱟᱹᱣ ᱠᱚᱣᱟ᱾ ᱧᱮᱞᱮ ᱡᱩᱫᱤ ᱜᱤᱫᱽᱨᱟᱹ ᱛᱷᱤᱨ ᱟᱠᱟᱱᱟᱭ, ᱱᱚᱣᱟᱴᱟᱜ ᱨᱤᱝᱴᱚᱱᱮ ᱫᱚᱦᱚ ᱠᱟᱜᱼᱟ, ᱟᱢ ᱫᱚ ᱫᱩᱞᱟᱹᱲᱤᱭᱟᱹᱢ ᱮᱴᱟᱜ ᱮᱱᱟ᱾ ᱛᱟᱨ ᱢᱟᱱᱮ ᱱᱩᱭ ᱫᱚ ᱫᱩᱞᱟᱹᱲ ᱨᱮᱫᱚ ᱫᱷᱳᱠᱟᱭ ᱧᱟᱢ ᱟᱠᱟᱫᱼᱟ᱾ ᱱᱮᱛᱟᱨ ᱜᱤᱫᱽᱨᱟᱹ ᱫᱚ ᱱᱚᱜᱼᱚ ᱱᱚᱣᱟ ᱠᱚᱨᱮ ᱠᱚ ᱵᱩᱡᱷᱟᱹᱜᱼᱟ, ᱦᱮᱸ ᱪᱮ? ᱟᱨ ᱡᱩᱫᱤ ᱫᱩᱞᱟᱹᱲ ᱥᱟᱹᱜᱟᱹᱭ ᱛᱟᱞᱟ ᱮᱠᱫᱚᱢ ᱯᱩᱨᱟᱹ ᱡᱟᱹᱥᱛᱤ ᱟᱠᱟᱱ ᱛᱟᱹᱠᱤᱱ, ᱛᱟᱦᱞᱮ ᱠᱷᱟᱱ ᱩᱠᱩ ᱪᱩᱠᱩ ᱞᱟᱝ ᱫᱩᱞᱟᱹᱲ ᱠᱟᱱᱟ, ᱫᱩᱞᱟᱹᱲ ᱜᱮᱪᱚ ᱥᱚᱨᱮᱥᱟ, ᱟᱢ ᱵᱟᱵᱟ ᱦᱚᱸ ᱱᱟᱞᱚᱢ ᱵᱚᱛᱚᱨᱟᱭᱟ᱾ ᱚᱸᱰᱮ ᱢᱮᱱᱫᱟ, ᱟᱢ ᱜᱚᱜᱚ ᱦᱚᱸ ᱱᱟᱞᱚᱢ ᱵᱚᱛᱚᱨᱟᱭᱟ᱾ ᱛᱟᱨ ᱢᱟᱱᱮ ᱩᱱᱤ ᱫᱚ ᱫᱩᱞᱟᱹᱲ ᱨᱮᱭ ᱞᱚᱴᱚᱯᱚᱴᱚ ᱪᱟᱵᱟᱣ ᱟᱠᱟᱱᱟ᱾ ᱱᱮᱛᱟᱨ ᱫᱚ ᱨᱤᱝᱴᱚᱱ ᱨᱮᱜᱮ